ᱥᱟᱹᱨᱤ ᱫᱷᱚᱨᱚᱢ ᱦᱮᱞᱢᱮᱞ, ᱥᱟᱹᱨᱤ ᱫᱷᱚᱨᱚᱢ ᱦᱮᱞᱢᱮᱞ 2023, ᱥᱟᱹᱨᱤ ᱫᱷᱚᱨᱚᱢ ᱦᱮᱞᱢᱮᱞ 2023 ᱥᱟᱹᱦᱤᱡᱩᱦᱤ ᱨᱮ ᱥᱟᱹᱨᱤ ᱫᱷᱚᱨᱚᱢ ᱜᱟᱲ ᱠᱚᱢᱤᱴᱤ, ᱫᱷᱟᱵᱚᱱ, ᱪᱷᱟᱛᱱᱟ, ᱵᱟᱸᱠᱩᱲᱟ᱾ ᱵᱟᱸᱠᱩᱲᱟ ᱨᱮ ᱟᱨ ᱢᱤᱫ ᱥᱟᱹᱨᱤ ᱫᱷᱚᱨᱚᱢ ᱦᱮᱞᱢᱮᱞ ᱫᱟᱨᱟᱭ ᱠᱟᱱ, ᱡᱟᱦᱟᱸ ᱫᱚ 4 ᱪᱳᱭᱛᱨᱚ, 4 ᱪᱳᱭᱛᱨᱚ 1429 ᱤᱝᱨᱟᱡᱤ ᱫᱚ 19 ᱢᱟᱨᱪ 2023 ᱨᱚᱵᱤᱵᱟᱨ ᱦᱤᱞᱳᱜ ᱡᱟᱦᱟᱸ ᱫᱤᱥᱚᱜ ᱠᱟᱱᱟ, ᱫᱤᱥᱚᱜᱼᱟ ᱥᱟᱹᱨᱤ ᱫᱷᱚᱨᱚᱢ ᱦᱮᱞᱢᱮᱞ, ᱡᱟᱦᱟᱸ ᱫᱚ ᱜᱚᱲᱚ ᱨᱮ ᱢᱮᱱᱟᱜ ᱠᱚᱣᱟ ᱵᱷᱟᱨᱚᱛ ᱡᱟᱠᱟᱛ ᱢᱟᱹᱡᱷᱤ ᱯᱟᱨᱜᱟᱱᱟ ᱢᱚᱦᱚᱞ ᱵᱟᱸᱠᱩᱲᱟ ᱥᱚᱫᱚᱨ ᱛᱚᱞᱞᱟᱴ᱾ ᱜᱚᱲᱚ ᱨᱮ ᱵᱷᱟᱨᱚᱛ ᱡᱟᱠᱟᱛ ᱢᱟᱹᱡᱷᱤ ᱯᱟᱨᱜᱟᱱᱟ ᱢᱚᱦᱚᱞ ᱵᱟᱸᱠᱩᱲᱟ ᱥᱚᱫᱚᱨ ᱛᱚᱞᱞᱟᱴ᱾ ᱥᱟᱹᱨᱤ ᱫᱷᱚᱨᱚᱢ ᱦᱮᱞᱢᱮᱞ, ᱡᱟᱦᱟᱸ ᱫᱚ ᱥᱟᱱᱛᱟᱲ ᱠᱚᱣᱟᱜ ᱫᱷᱚᱨᱚᱢ ᱤᱫᱤ ᱠᱟᱛᱮ ᱜᱟᱞᱚᱪ ᱥᱮ ᱟᱠᱷᱲᱟ ᱠᱷᱩᱞᱟᱹᱜᱼᱟ, ᱜᱟᱞᱚᱪᱚᱜᱼᱟ, ᱡᱟᱦᱟᱸ ᱫᱚ ᱟᱵᱚ ᱵᱚᱱ ᱵᱟᱰᱟᱭᱟ ᱥᱟᱱᱟᱢ ᱜᱮ ᱥᱟᱱᱛᱟᱲ ᱡᱟᱹᱛᱤ ᱠᱚᱣᱟᱜ ᱫᱷᱚᱨᱚᱢ ᱥᱟᱹᱨᱤ ᱫᱷᱚᱨᱚᱢ, ᱡᱟᱦᱟᱸ ᱫᱚ ᱨᱟᱡᱽᱡᱚ ᱥᱚᱨᱠᱟᱨ ᱨᱮ ᱵᱤᱫᱷᱟᱱ ᱥᱚᱵᱷᱟ ᱨᱮ ᱵᱤᱞ ᱯᱟᱥ ᱠᱟᱱᱟ, ᱚᱱᱟ ᱵᱟᱠᱷᱨᱟ ᱛᱮᱜᱮ ᱠᱮᱱᱫᱨᱚ ᱨᱮ ᱚᱠᱟ ᱞᱮᱠᱟᱛᱮ ᱚᱱᱟ ᱵᱤᱞ ᱟᱨᱦᱚᱸ ᱠᱮᱱᱫᱨᱚ ᱥᱚᱨᱠᱟᱨ ᱨᱮ ᱯᱟᱥᱟᱭ, ᱚᱱᱟ ᱤᱫᱤ ᱠᱟᱛᱮ ᱜᱮ ᱱᱤᱭᱟᱹ ᱨᱮ ᱥᱟᱱᱟᱢ ᱦᱚᱲ ᱴᱷᱮᱱ ᱜᱮ ᱡᱟᱦᱟᱸ ᱫᱚ ᱥᱚᱪᱮᱛᱚᱱᱚᱛᱟ ᱢᱤᱫ ᱥᱟᱹᱨᱤ ᱫᱷᱚᱨᱚᱢ ᱦᱮᱞᱢᱮᱞ ᱞᱟᱹᱭ ᱜᱟᱱᱚᱜᱼᱟ᱾ ᱱᱤᱭᱟᱹ ᱫᱚ ᱥᱟᱱᱟᱢ ᱥᱟᱱᱛᱟᱲ ᱠᱚ ᱟᱨᱦᱚᱸ ᱡᱟᱜᱽᱨᱚᱜ ᱢᱟᱠᱚ, ᱡᱟᱜᱽᱨᱚᱛᱚᱜ ᱢᱟᱠᱚ ᱡᱮ ᱥᱟᱹᱨᱤ ᱫᱷᱚᱨᱚᱢ ᱤᱫᱤ ᱠᱟᱛᱮ ᱥᱚᱪᱮᱛᱚᱱ, ᱡᱮ ᱟᱛᱳ ᱟᱛᱳ ᱥᱮ ᱢᱟᱹᱡᱷᱤ ᱵᱟᱵᱟ ᱠᱚ ᱠᱟᱹᱢᱤ ᱛᱟᱵᱚᱱ ᱢᱟ ᱡᱮ ᱫᱟᱨᱟᱭ ᱠᱟᱱ ᱟᱨᱦᱚᱸ ᱠᱮᱱᱫᱨᱚ ᱥᱚᱨᱠᱟᱨ ᱚᱠᱟ ᱞᱮᱠᱟ ᱵᱤᱞᱮ ᱯᱟᱥ ᱛᱟᱵᱚᱱᱟᱭ ᱯᱟᱨᱞᱟᱢᱮᱱᱴ ᱨᱮ, ᱚᱱᱟ ᱤᱫᱤ ᱠᱟᱛᱮ ᱜᱮ ᱥᱟᱱᱟᱢ ᱨᱚᱠᱚᱢᱟᱜ ᱥᱚᱪᱮᱛᱚᱱᱚᱛᱟ ᱵᱟᱹᱲᱛᱤ ᱤᱫᱤᱜ ᱠᱟᱱᱟ ᱵᱟᱹᱭ ᱵᱟᱹᱭ ᱛᱮ᱾ ᱟᱨ ᱱᱚᱝᱠᱟᱱᱟᱜ ᱥᱟᱹᱨᱤ ᱫᱷᱚᱨᱚᱢ ᱦᱮᱞᱢᱮᱞ ᱫᱚ ᱟᱨᱦᱚᱸ ᱦᱩᱭᱩᱜ ᱠᱟᱱᱟ, ᱱᱤᱛ ᱦᱚᱸ ᱡᱟᱦᱟᱸ ᱫᱤᱥᱟᱹᱜ ᱠᱟᱱᱟ, ᱚᱱᱟ ᱫᱚ ᱵᱟᱸᱠᱩᱲᱟ ᱥᱚᱫᱚᱨ ᱨᱮ᱾ ᱟᱹᱰᱤ ᱢᱟᱨᱟᱝ ᱦᱮᱞᱢᱮᱞ, ᱡᱟᱦᱟᱸ ᱫᱚ ᱱᱚᱰᱮ ᱱᱮᱣᱛᱟ ᱞᱮᱠᱟᱛᱮ ᱡᱟᱦᱟᱸᱭ ᱯᱮᱲᱟ ᱠᱚ ᱥᱮᱴᱮᱨ ᱠᱚ ᱛᱟᱦᱮᱱᱟᱠᱚ, ᱥᱚᱢᱟᱭ ᱠᱤᱥᱠᱩ, ᱡᱟᱦᱟᱸ ᱫᱚ ᱥᱟᱹᱨᱤ ᱫᱷᱚᱨᱚᱢ ᱵᱤᱱᱛᱤ ᱜᱩᱨᱩ ᱵᱟᱵᱟ, ᱵᱷᱟᱨᱚᱛ ᱡᱟᱠᱟᱛ ᱥᱟᱹᱨᱤ ᱫᱷᱚᱨᱚᱢ ᱵᱟᱭᱥᱤ, ᱰᱚᱠᱴᱚᱨ ᱥᱩᱵᱳᱫᱷ ᱦᱟᱸᱥᱫᱟ, ᱠᱚᱱᱵᱷᱮᱱᱟᱨ ᱥᱟᱹᱨᱤ ᱫᱷᱚᱨᱚᱢ ᱠᱳᱰ ᱠᱚᱢᱤᱴᱤ ᱟᱨ ᱯᱚᱥᱪᱤᱢ ᱵᱚᱝᱜᱚ ᱨᱟᱡᱽᱡᱚ, ᱴᱷᱟᱠᱩᱨ ᱫᱟᱥ ᱦᱮᱢᱵᱨᱚᱢ, ᱯᱚᱱᱚᱛ ᱡᱚᱜᱚ ᱜᱚᱰᱮᱛ, ᱵᱷᱟᱨᱚᱛ ᱡᱟᱠᱟᱛ ᱢᱟᱹᱡᱷᱤ ᱯᱟᱨᱜᱟᱱᱟ ᱢᱚᱦᱚᱞ, ᱵᱳᱭᱫᱚᱱᱟᱛᱷ ᱦᱟᱸᱥᱫᱟ, ᱯᱚᱱᱚᱛ ᱡᱚᱜᱚ ᱯᱟᱨᱜᱟᱱᱟ, ᱵᱷᱟᱨᱚᱛ ᱡᱟᱠᱟᱛ ᱢᱟᱹᱡᱷᱤ ᱯᱟᱨᱜᱟᱱᱟ ᱢᱚᱦᱚᱞ, ᱵᱤᱯᱞᱚᱵ ᱥᱚᱨᱮᱱ, ᱵᱤᱯᱞᱚᱵ ᱥᱚᱨᱮᱱ, ᱵᱟᱸᱠᱩᱲᱟ ᱡᱮᱞᱟ ᱜᱚᱰᱮᱛ, ᱵᱷᱟᱨᱚᱛ ᱡᱟᱠᱟᱛ ᱢᱟᱹᱡᱷᱤ ᱯᱟᱨᱜᱟᱱᱟ ᱢᱚᱦᱚᱞ, ᱨᱟᱡᱮᱱ ᱴᱩᱰᱩ, ᱥᱩᱥᱟᱹᱨᱤᱭᱟᱹ, ᱵᱷᱟᱨᱚᱛ ᱡᱟᱠᱟᱛ ᱢᱟᱹᱡᱷᱤ ᱯᱟᱨᱜᱟᱱᱟ ᱢᱚᱦᱚᱞ, ᱥᱤᱧᱚᱛ ᱫᱤᱥᱚᱢ, ᱨᱚᱛᱚᱱᱞᱟᱞ ᱦᱟᱸᱥᱫᱟ, ᱯᱩᱨᱩᱞᱤᱭᱟᱹ ᱡᱮᱞᱟ ᱯᱟᱨᱜᱟᱱᱟ, ᱵᱷᱟᱨᱚᱛ ᱡᱟᱠᱟᱛ ᱢᱟᱹᱡᱷᱤ ᱯᱟᱨᱜᱟᱱᱟ ᱢᱚᱦᱚᱞ, ᱥᱮᱢ ᱢᱟᱱᱰᱤ, ᱵᱟᱸᱠᱩᱲᱟ ᱡᱮᱞᱟ ᱯᱟᱨᱜᱟᱱᱟ, ᱵᱷᱟᱨᱚᱛ ᱡᱟᱠᱟᱛ ᱢᱟᱹᱡᱷᱤ ᱯᱟᱨᱜᱟᱱᱟ ᱢᱚᱦᱚᱞ, ᱵᱷᱤᱢ ᱪᱚᱱᱫᱨᱚ ᱢᱩᱨᱢᱩ, ᱵᱟᱸᱠᱩᱲᱟ ᱡᱮᱞᱟ ᱯᱟᱨᱟᱱᱤᱠ, ᱵᱷᱟᱨᱚᱛ ᱡᱟᱠᱟᱛ ᱢᱟᱹᱡᱷᱤ ᱯᱟᱨᱜᱟᱱᱟ ᱢᱚᱦᱚᱞ, ᱵᱟᱵᱩᱱᱟᱛᱷ ᱴᱩᱰᱩ, ᱵᱟᱵᱩᱱᱟᱛᱷ ᱴᱩᱰᱩ, ᱛᱚᱞᱞᱟᱴ ᱯᱟᱨᱜᱟᱱᱟ, ᱵᱟᱸᱠᱩᱲᱟ ᱡᱮᱞᱟ, ᱵᱷᱟᱨᱚᱛ ᱡᱟᱠᱟᱛ ᱢᱟᱹᱡᱷᱤ ᱯᱟᱨᱜᱟᱱᱟ ᱢᱚᱦᱚᱞ, ᱨᱟᱠᱮᱦᱚᱨᱤ ᱥᱚᱨᱮᱱ, ᱥᱟᱶᱛᱟ ᱫᱚᱨᱚᱫᱤᱭᱟᱹ, ᱡᱚᱞᱚ ᱦᱚᱨᱤ, ᱫᱷᱚᱵᱚᱱ ᱵᱟᱸᱠᱩᱲᱟ, ᱫᱷᱚᱵᱚᱱ ᱵᱟᱸᱠᱩᱲᱟ᱾ ᱦᱚᱨᱤᱱᱟᱛᱷ ᱦᱮᱢᱵᱨᱚᱢ ᱥᱩᱥᱟᱹᱨᱤᱭᱟᱹ, ᱢᱚᱫᱚᱱ ᱢᱳᱦᱚᱱ ᱢᱟᱱᱰᱤ ᱥᱤᱠᱷᱱᱟᱹᱛ ᱥᱩᱥᱟᱹᱨᱤᱭᱟᱹ, ᱱᱚᱵᱤᱱ ᱵᱮᱥᱨᱟ ᱥᱩᱥᱟᱹᱨᱤᱭᱟᱹ, ᱡᱚᱭᱫᱮᱵ ᱢᱟᱱᱰᱤ ᱡᱩᱣᱟᱹᱱ ᱢᱚᱦᱚᱞ ᱵᱟᱸᱠᱩᱲᱟ ᱡᱮᱞᱟ ᱵᱷᱟᱨᱚᱛ ᱡᱟᱠᱟᱛ ᱢᱟᱹᱡᱷᱤ ᱯᱟᱨᱜᱟᱱᱟ ᱢᱚᱦᱚᱞ, ᱱᱚᱨᱮᱱᱫᱨᱚᱱᱟᱛᱷ ᱥᱚᱨᱮᱱ ᱡᱩᱣᱟᱹᱱ ᱢᱚᱦᱚᱞ ᱵᱟᱸᱠᱩᱲᱟ ᱡᱮᱞᱟ ᱵᱷᱟᱨᱚᱛ ᱡᱟᱠᱟᱛ, ᱵᱟᱸᱠᱩᱲᱟ ᱡᱮᱞᱟ ᱵᱷᱟᱨᱚᱛ ᱡᱟᱠᱟᱛ ᱢᱟᱹᱡᱷᱤ ᱯᱟᱨᱜᱟᱱᱟ ᱢᱚᱦᱚᱞ, ᱦᱟᱨᱟᱫᱷᱚᱱ ᱦᱮᱢᱵᱨᱚᱢ ᱥᱟᱞᱛᱳᱲᱟ ᱵᱟᱸᱠᱩᱲᱟ, ᱰᱚᱠᱴᱚᱨ ᱥᱟᱢᱚᱱᱛᱚ ᱦᱟᱸᱥᱫᱟ ᱥᱟᱞᱛᱳᱲᱟ ᱵᱟᱸᱠᱩᱲᱟ, ᱰᱚᱠᱴᱚᱨ ᱥᱭᱟᱢᱞᱟᱞ ᱦᱮᱢᱵᱨᱚᱢ ᱥᱟᱹᱛᱩᱨᱮ ᱯᱩᱨᱩᱞᱤᱭᱟᱹ, ᱰᱚᱠᱴᱚᱨ ᱚᱢᱤᱛ ᱢᱩᱨᱢᱩ ᱫᱷᱚᱵᱚᱱ ᱪᱷᱟᱛᱱᱟ ᱵᱟᱸᱠᱩᱲᱟ, ᱥᱚᱛᱤᱥ ᱦᱟᱸᱥᱫᱟ ᱥᱤᱫᱟᱵᱟᱲᱤ ᱢᱟᱹᱡᱷᱤ ᱵᱟᱵᱟ, ᱠᱟᱞᱤᱯᱚᱫᱚ ᱠᱤᱥᱠᱩ ᱨᱟᱢᱯᱩᱨ ᱢᱟᱹᱡᱷᱤ ᱵᱟᱵᱟ, ᱨᱚᱵᱤᱫᱟᱥ ᱢᱟᱱᱰᱤ ᱨᱟᱫᱷᱟᱵᱚᱞᱞᱚᱵᱷᱯᱩᱨ ᱢᱟᱹᱡᱷᱤ ᱵᱟᱵᱟ, ᱯᱟᱞᱩ ᱢᱩᱨᱢᱩ ᱡᱟᱢᱛᱚᱞᱟ ᱢᱟᱹᱡᱷᱤ ᱵᱟᱵᱟ, ᱡᱚᱭᱚᱱᱛᱚ ᱦᱮᱢᱵᱨᱚᱢ ᱥᱟᱶᱛᱮ ᱥᱩᱥᱟᱹᱨᱤᱭᱟᱹ ᱜᱳᱯᱟᱞ ᱢᱩᱨᱢᱩ᱾ ᱜᱳᱯᱟᱞᱯᱩᱨ ᱫᱚ ᱜᱳᱯᱟᱞᱯᱩᱨ ᱟᱛᱟᱝ ᱫᱟᱨᱟᱢ ᱨᱮ ᱢᱟᱱᱚᱛᱟᱱ ᱥᱩᱱᱤᱞ ᱦᱟᱸᱥᱫᱟ, ᱚᱵᱤᱱᱟᱛᱷ ᱦᱟᱸᱥᱫᱟ, ᱜᱳᱯᱤᱱᱟᱛᱷ ᱢᱟᱱᱰᱤ, ᱫᱩᱨᱜᱟ ᱴᱩᱰᱩ ᱥᱮᱠᱨᱮᱴᱟᱨᱤ ᱡᱩᱣᱟᱹᱱ ᱢᱚᱦᱚᱞ ᱵᱟᱸᱠᱩᱲᱟ ᱛᱚᱞᱞᱟᱴ, ᱞᱚᱠᱠᱷᱤ ᱴᱩᱰᱩ ᱪᱟᱪᱳ ᱜᱚᱜᱚ ᱢᱟᱨᱟᱝ ᱵᱩᱨᱩ ᱢᱟᱨᱥᱟᱞ ᱟᱥᱨᱚᱢ, ᱦᱟᱨᱟᱫᱷᱚᱱ ᱦᱮᱢᱵᱨᱚᱢ ᱥᱟᱞᱛᱳᱲᱟ ᱢᱩᱞᱩᱠ ᱯᱟᱨᱜᱟᱱᱟ᱾ ᱱᱚᱝᱠᱟᱱ ᱟᱹᱰᱤ ᱜᱟᱹᱠᱷᱩᱲᱟᱱ ᱜᱚᱢᱠᱮ ᱠᱚ ᱥᱮᱴᱮᱨ ᱠᱚ ᱛᱟᱦᱮᱱᱟ ᱱᱚᱰᱮ᱾ ᱟᱨᱦᱚᱸ